ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱤ ᱟᱹᱠᱤᱞ ᱟᱯᱳᱞᱳᱡᱮᱴᱤᱠᱥ ᱪᱮᱱᱮᱞ ᱨᱮ᱾ ᱛᱮᱦᱮᱧᱟᱜ ᱡᱚ ᱴᱚᱯᱤᱠ ᱠᱟᱱᱟ, ᱪᱤᱠᱟᱹᱛᱮ ᱵᱟᱭᱵᱮᱞ ᱥᱟᱹᱨᱤᱭᱟ᱾ ᱥᱟᱹᱨᱤᱜᱮ ᱱᱮᱛᱟᱨ ᱨᱮᱱ ᱡᱚ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱟᱹᱰᱤ ᱟᱸᱴ ᱜᱮ ᱠᱚ ᱢᱮᱱ ᱮᱫᱟ ᱡᱮ ᱵᱟᱭᱵᱮᱞ ᱫᱚ ᱵᱟᱝ ᱥᱟᱹᱨᱤᱭᱟ᱾ ᱟᱨ ᱱᱤᱭᱟᱹ ᱨᱮᱱᱟᱜ ᱯᱚᱨᱤᱱᱟᱢ ᱱᱤᱭᱟᱹ ᱦᱩᱭᱩᱜ ᱠᱟᱱᱟ ᱡᱮ ᱩᱱᱠᱩ ᱯᱟᱯ ᱨᱮᱠᱚ ᱧᱩᱨᱩᱜ ᱠᱟᱱᱟ ᱟᱨ ᱢᱤᱢᱤᱫ ᱤᱥᱚᱨ ᱴᱷᱮᱱ ᱠᱷᱚᱱ ᱠᱚ ᱵᱤᱨᱩᱫᱷᱚᱜ ᱠᱟᱱᱟ ᱟᱨ ᱠᱚ ᱯᱷᱟᱨᱟᱠ ᱪᱟᱞᱟᱜ ᱠᱟᱱᱟ᱾ ᱱᱤᱭᱟᱹ ᱨᱮᱫᱚ ᱫᱳᱥ ᱚᱠᱚᱭᱟᱜ ᱠᱟᱱᱟ? ᱚᱠᱚᱭ ᱱᱤᱭᱟᱹ ᱨᱮᱱᱟᱜ ᱨᱮᱱ ᱡᱤᱢᱢᱮᱫᱟᱨ ᱠᱟᱱᱟᱭ? ᱥᱟᱹᱨᱤᱜᱮ ᱩᱱᱠᱩ ᱪᱟᱨᱪ ᱨᱮᱱ ᱚᱠᱚᱭ ᱟᱹᱜᱩᱣᱟᱹ ᱢᱮᱱᱟᱜ ᱠᱚᱣᱟ ᱩᱱᱠᱩ, ᱟᱨ ᱚᱲᱟᱜ ᱨᱮᱱ ᱚᱠᱚᱭ ᱜᱟᱨᱡᱮᱱ ᱢᱮᱱᱟᱜ ᱠᱚᱣᱟ, ᱜᱚᱜᱚ ᱵᱟᱵᱟ, ᱩᱱᱠᱩ᱾ ᱪᱮᱫᱟᱜ ᱡᱮ ᱩᱱᱠᱩ ᱵᱟᱭᱵᱮᱞ ᱵᱟᱨᱮᱛᱮ ᱵᱟᱰᱟᱭ ᱜᱮ ᱵᱟᱠᱚ ᱵᱟᱰᱟᱭᱟ ᱟᱨ ᱟᱠᱚᱨᱮᱱ ᱜᱤᱫᱽᱨᱟᱹ ᱞᱟᱹᱭ ᱪᱮᱫ ᱵᱟᱠᱚ ᱞᱟᱹᱭ ᱪᱮᱫ ᱟᱠᱚ ᱠᱟᱱᱟ ᱟᱨ ᱵᱟᱠᱚ ᱞᱟᱹᱭ ᱫᱟᱲᱮᱭᱟᱠᱚ ᱠᱟᱱᱟ ᱡᱮ ᱵᱟᱭᱵᱮᱞ ᱥᱟᱹᱨᱤᱭᱟ ᱥᱮ ᱵᱟᱝ ᱥᱟᱹᱨᱤᱭᱟ᱾ ᱟᱨ ᱪᱟᱨᱪ ᱢᱤᱫᱴᱮᱱ ᱱᱚᱝᱠᱟᱱᱟᱜ ᱡᱟᱭᱜᱟ ᱠᱚ ᱵᱮᱱᱟᱣ ᱠᱟᱫᱟ, ᱛᱤᱱᱟᱹᱜ ᱫᱷᱚᱨᱚᱢ ᱨᱮᱱ ᱟᱹᱜᱩᱣᱟᱹ ᱢᱮᱱᱟᱜ ᱠᱚᱣᱟ, ᱪᱟᱨᱪ ᱨᱮᱱ ᱟᱹᱜᱩᱣᱟᱹ ᱢᱮᱱᱟᱜ ᱠᱚᱣᱟ, ᱢᱤᱫᱴᱮᱱ ᱮᱱᱴᱟᱨᱴᱮᱱᱢᱮᱱᱴ ᱨᱮᱱᱟᱜ ᱡᱟᱭᱜᱟ ᱠᱚ ᱵᱮᱱᱟᱣ ᱠᱟᱫᱟ᱾ ᱚᱱᱟ ᱤᱭᱟᱹᱛᱮ ᱥᱟᱹᱨᱤᱜᱮ ᱱᱤᱭᱟᱹ ᱵᱟᱠᱚ ᱞᱟᱹᱭ ᱫᱟᱲᱮᱭᱟᱠᱚ ᱠᱟᱱᱟ ᱡᱮ ᱦᱤᱡᱩᱜ ᱠᱟᱱ ᱡᱮᱱᱟᱨᱮᱥᱚᱱ ᱞᱟᱹᱜᱤᱫ, ᱦᱤᱡᱩᱜ ᱠᱟᱱ ᱯᱤᱲᱦᱤ ᱞᱟᱹᱜᱤᱫ ᱛᱮ ᱪᱮᱫ ᱠᱚ ᱪᱤᱠᱟᱹᱭᱟ ᱢᱮᱱᱛᱮ᱾ ᱩᱱᱠᱩᱣᱟᱜ ᱵᱤᱥᱣᱟᱹᱥ ᱥᱟᱹᱨᱤᱜᱮ ᱛᱤᱸᱜᱩ ᱠᱮᱴᱮᱡ ᱜᱮ ᱛᱟᱦᱮᱱᱟ, ᱥᱮ ᱩᱱᱠᱩ ᱠᱚ ᱤᱥᱚᱨ ᱥᱮᱫ ᱠᱷᱚᱱ ᱠᱚ ᱯᱷᱟᱨᱟᱠ ᱪᱟᱞᱟᱜᱼᱟ, ᱥᱮ ᱢᱤᱫ ᱮᱴᱟᱜ ᱦᱚᱲ ᱪᱮᱫ ᱞᱮᱠᱟ ᱠᱚ ᱞᱟᱹᱭ ᱫᱟᱲᱮ ᱠᱚᱣᱟ ᱡᱮ ᱵᱟᱭᱵᱮᱞ ᱥᱟᱹᱨᱤᱭᱟ ᱥᱮ ᱵᱟᱝ᱾ ᱛᱮᱦᱮᱧ ᱱᱤᱭᱟᱹ ᱵᱷᱤᱰᱤᱭᱳ ᱨᱮ ᱱᱤᱭᱟᱹ ᱜᱮᱵᱚᱱ ᱵᱟᱲᱟᱭᱟ ᱡᱮ ᱥᱟᱹᱨᱤ ᱵᱟᱭᱵᱮᱞ ᱥᱟᱹᱨᱤᱭᱟ ᱥᱮ ᱵᱟᱝ ᱥᱟᱹᱨᱤᱭᱟ, ᱟᱨ ᱥᱟᱹᱨᱤᱭᱟ ᱛᱚ ᱪᱮᱠᱟᱛᱮ ᱥᱟᱹᱨᱤᱭᱟ᱾ ᱛᱚ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱵᱟᱭᱵᱮᱞ ᱨᱮ ᱯᱟᱸᱪ ᱣᱟᱨᱰ ᱢᱮᱱᱟᱜᱼᱟ, BIBLE᱾ ᱟᱫᱚ ᱢᱤᱢᱤᱫ ᱜᱚᱴᱮᱡ ᱨᱮᱱᱟᱜ ᱯᱟᱸᱪᱴᱤ ᱢᱚᱛᱞᱚᱵ ᱵᱚᱱ ᱵᱩᱡᱷᱟᱹᱣᱟ᱾ ᱵᱟᱭᱵᱮᱞ B ᱛᱮ ᱦᱩᱭᱩᱜ ᱠᱟᱱᱟ ᱵᱨᱟᱱᱰ, ᱡᱚ ᱠᱚᱱᱴᱤᱱᱤᱭᱩᱴᱤ ᱚᱯᱷ the Bible, ᱢᱚᱛᱞᱚᱵ ᱪᱮᱫ ᱞᱮᱠᱟᱛᱮ ᱫᱷᱟᱹᱨᱛᱤ ᱠᱚ ᱵᱮᱱᱟᱣ ᱮᱱᱟ, ᱥᱮ ᱱᱤᱭᱟᱹ ᱫᱩᱱᱤᱭᱟᱹ ᱨᱮ ᱛᱤᱱᱟᱹᱜ ᱢᱤᱢᱤᱫ ᱡᱤᱱᱤᱥ ᱠᱚ ᱪᱮᱫ ᱞᱮᱠᱟᱛᱮ ᱦᱮᱡ ᱮᱱᱟ, ᱟᱨ ᱢᱟᱱᱣᱟ ᱚᱠᱟ ᱞᱮᱠᱟᱛᱮ ᱯᱟᱯ ᱨᱮᱠᱚ ᱧᱩᱨᱩᱭᱮᱱᱟ, ᱟᱨ ᱢᱟᱱᱣᱟ ᱵᱟᱧᱪᱟᱣ ᱠᱚ ᱞᱟᱹᱜᱤᱫ ᱤᱥᱚᱨ ᱚᱠᱟ ᱞᱮᱠᱟᱛᱮ ᱩᱯᱟᱹᱭ ᱠᱮᱫᱟ, ᱟᱨ ᱢᱮᱱ ᱠᱮᱫᱟ ᱡᱮ ᱱᱟᱣᱟ ᱥᱣᱚᱨᱜᱽ ᱟᱨ ᱱᱟᱣᱟ ᱯᱨᱤᱛᱷᱤᱵᱤ ᱵᱮᱱᱟᱣᱟ᱾ ᱟᱨ ᱱᱤᱭᱟᱹ ᱡᱚ ᱵᱟᱭᱵᱮᱞ ᱚᱞ ᱞᱟᱹᱜᱤᱫ ᱛᱮ 40ᱴᱤ ᱞᱮᱠᱷᱚᱠ ᱠᱚ ᱛᱟᱦᱮᱸ ᱠᱟᱱᱟ᱾ ᱚᱠᱚᱭ ᱫᱚ ᱱᱟᱵᱤ ᱠᱚ ᱛᱟᱦᱮᱸ ᱠᱟᱱᱟ, ᱚᱠᱚᱭ ᱫᱚ ᱨᱟᱡᱟᱭ ᱛᱟᱦᱮᱸ ᱠᱟᱱᱟ, ᱚᱠᱚᱭ ᱫᱚ ᱦᱟᱹᱠᱩ ᱥᱟᱥᱟᱵ ᱠᱮᱣᱴᱟᱭ ᱛᱟᱦᱮᱸ ᱠᱟᱱᱟ, ᱟᱨ ᱩᱱᱠᱩᱣᱟᱜ ᱡᱚ ᱯᱨᱚᱯᱷᱮᱥᱚᱱ ᱠᱚ ᱟᱞᱟᱜᱽ ᱟᱞᱟᱜᱽ ᱜᱮ ᱛᱟᱦᱮᱸ ᱠᱟᱱᱟ᱾ ᱟᱨ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱚᱠᱛᱮ ᱨᱮ ᱞᱟᱜᱽᱵᱷᱟᱜᱽ 1600 ᱥᱟᱞ ᱵᱟᱭᱵᱮᱞ ᱨᱮ ᱚᱞ ᱨᱮ ᱞᱟᱜᱟᱣ ᱠᱟᱱᱟ᱾ ᱟᱨ ᱱᱤᱭᱟᱹ ᱚᱞ ᱞᱟᱹᱜᱤᱫ ᱛᱮ ᱟᱭᱢᱟ ᱵᱷᱟᱥᱟ ᱨᱮᱱᱟᱜ ᱯᱨᱚᱭᱳᱜᱽ ᱦᱩᱭ ᱠᱟᱱᱟ᱾ ᱥᱟᱶ ᱥᱟᱶᱛᱮ ᱡᱚ ᱴᱷᱤᱠᱟᱹᱱᱟ ᱛᱟᱦᱮᱸ ᱠᱟᱱᱟ, ᱟᱞᱟᱜᱽ ᱟᱞᱟᱜᱽ ᱡᱟᱭᱜᱟ ᱨᱮ ᱵᱟᱭᱵᱮᱞ ᱠᱚ ᱚᱞ ᱟᱠᱟᱫᱟ᱾ ᱟᱨ ᱚᱞᱤᱡ ᱫᱚ ᱥᱤᱨᱯ ᱢᱤᱫᱴᱮᱱ ᱜᱮ, ᱥᱚᱱᱚᱛ ᱟᱛᱢᱟ᱾ ᱟᱜᱟᱨ ᱫᱩᱥᱨᱟ ᱯᱟᱛᱨᱟᱥ 1 ᱚᱫᱷᱭᱟᱭ 20 ᱟᱨ 21 ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱟᱢᱟ ᱡᱮ ᱪᱮᱫ ᱚᱞ ᱟᱠᱟᱱᱟ ᱢᱮᱱᱛᱮ᱾ ᱱᱚᱰᱮ ᱱᱚᱝᱠᱟ ᱚᱞ ᱟᱠᱟᱱᱟ, "ᱮᱸᱰᱮᱠᱷᱟᱱ ᱡᱚᱛᱚᱣᱟᱜ ᱪᱮᱛᱟᱱ ᱨᱮ ᱱᱚᱣᱟ ᱠᱟᱛᱷᱟ ᱫᱤᱥᱟᱹ ᱫᱚᱦᱚᱭ ᱯᱮ, ᱥᱚᱥᱛᱚᱨ ᱨᱮᱭᱟᱜ ᱚᱠᱟᱴᱟᱜ ᱠᱟᱛᱷᱟ ᱜᱮ ᱱᱟᱹᱵᱤ ᱠᱚᱣᱟᱜ ᱵᱮᱱᱟᱣᱟᱜ ᱠᱟᱛᱷᱟ ᱫᱚ ᱵᱟᱝ ᱠᱟᱱᱟ᱾ ᱮᱱᱛᱮ ᱱᱟᱹᱵᱤ ᱠᱚᱫᱚ ᱟᱠᱚᱣᱟᱜ ᱥᱟᱱᱟ ᱞᱮᱠᱟ ᱡᱟᱦᱟᱸᱭ ᱠᱟᱛᱷᱟ ᱫᱚ ᱵᱟᱠᱚ ᱨᱚᱲ ᱟᱠᱟᱫᱟ, ᱩᱱᱠᱩ ᱫᱚ ᱥᱚᱱᱚᱛ ᱡᱤᱣᱤ ᱨᱮᱭᱟᱜ ᱟᱹᱭᱩᱨ ᱛᱮᱜᱮ ᱤᱥᱥᱚᱨᱟᱜ ᱠᱟᱛᱷᱟ ᱠᱚ ᱨᱚᱲ ᱟᱠᱟᱫᱟ᱾" ᱱᱚᱰᱮ ᱵᱚᱱ ᱯᱟᱲᱦᱟᱣ ᱠᱮᱫᱟ ᱡᱮ ᱥᱚᱱᱚᱛ ᱡᱤᱣᱤ ᱦᱚᱛᱮ ᱛᱮᱜᱮ ᱩᱱᱠᱩ ᱛᱤᱱᱟᱹᱜ ᱱᱟᱹᱵᱤ ᱠᱚ ᱛᱟᱦᱮᱸ ᱠᱟᱱᱟ, ᱩᱱᱠᱩ ᱫᱚᱠᱚ ᱨᱚᱲ ᱟᱠᱟᱫᱟ᱾ ᱱᱤᱭᱟᱹ ᱫᱚ ᱟᱠᱚᱣᱟᱜ ᱢᱚᱱᱮ ᱨᱮᱱᱟᱜ ᱥᱮ ᱟᱠᱚᱣᱟᱜ ᱥᱟᱱᱟ ᱞᱮᱠᱟ ᱠᱟᱛᱷᱟ ᱫᱚ ᱵᱟᱝ ᱠᱟᱱᱟ, ᱱᱤᱭᱟᱹ ᱫᱚ ᱤᱥᱥᱚᱨᱟᱜ ᱠᱟᱛᱷᱟ ᱠᱟᱱᱟ᱾ ᱟᱨ ᱡᱚ ᱱᱤᱭᱟᱹ ᱤᱱᱟᱹᱜ ᱜᱮᱯ ᱛᱟᱦᱮᱸ ᱠᱟᱱ 1600 ᱥᱟᱞ, ᱟᱨ ᱟᱞᱟᱜᱽ ᱟᱞᱟᱜᱽ ᱡᱟᱭᱜᱟ ᱨᱮ, ᱟᱞᱟᱜᱽ ᱟᱞᱟᱜᱽ ᱠᱟᱞᱪᱟᱨ ᱨᱮ, ᱟᱞᱟᱜᱽ ᱟᱞᱟᱜᱽ ᱞᱮᱠᱷᱚᱠ ᱥᱤᱨᱯ ᱢᱤᱫᱴᱮᱱ ᱜᱮᱠᱚ ᱤᱥᱟᱨᱟᱭᱮᱫᱟ ᱡᱮ ᱤᱥᱥᱚᱨ ᱪᱮᱫ ᱞᱮᱠᱟᱛᱮ ᱚᱞ ᱦᱚᱪᱚ ᱟᱠᱟᱫ ᱠᱚᱣᱟ ᱟᱨ ᱤᱥᱥᱚᱨᱟᱜ ᱩᱫᱽᱫᱮᱥᱥᱚ, ᱩᱱᱤᱭᱟᱜ ᱯᱟᱨᱯᱟᱥ ᱪᱮᱫ ᱛᱟᱦᱮᱸ ᱠᱟᱱᱟ᱾ ᱫᱚᱥᱟᱨᱟᱜ ᱫᱚ ᱦᱩᱭᱩᱜ ᱠᱟᱱᱟ inspiration, authority of the Bible᱾ ᱢᱚᱛᱞᱚᱵ, ᱟᱜᱟᱨ ᱱᱤᱭᱟᱹᱢ ᱯᱟᱲᱦᱟᱣ ᱠᱷᱟᱡ, ᱱᱤᱭᱟᱹ ᱵᱚᱱ ᱯᱟᱲᱦᱟᱣ ᱠᱷᱟᱡ ᱫᱚ ᱫᱚᱥᱟᱨ ᱛᱤᱢᱚᱛᱷᱤᱭᱟᱥ 3 ᱚᱫᱷᱭᱟᱭ 16 ᱨᱮ ᱢᱮᱱᱟᱜᱼᱟ᱾ ᱟᱜᱟᱨ ESV ᱡᱚ ᱵᱷᱟᱨᱡᱚᱱ ᱠᱟᱱᱟ, ᱤᱝᱞᱤᱥ ᱵᱷᱟᱨᱡᱚᱱ, ᱚᱱᱟᱨᱮ ᱚᱱᱠᱟ ᱚᱞ ᱠᱟᱱᱟ ᱡᱮ ᱜᱚᱰ ᱵᱨᱤᱛᱷ᱾ ᱟᱨ ᱱᱤᱭᱟᱹ ᱨᱮᱱᱟᱜ ᱡᱚ ᱜᱨᱤᱠ ᱣᱟᱨᱰ ᱠᱟᱱ, ᱚᱱᱟ ᱫᱚ ᱦᱩᱭᱩᱜ ᱠᱟᱱᱟ ᱛᱷᱤᱭᱳᱯᱱᱩᱥᱛᱚᱥ, ᱢᱚᱛᱞᱚᱵ ᱤᱥᱥᱚᱨᱟᱜ ᱥᱟᱦᱮᱸᱫ᱾ ᱦᱚᱲ ᱛᱮ ᱢᱮᱱ ᱠᱷᱟᱡ ᱫᱚ ᱤᱥᱥᱚᱨᱟᱜ ᱥᱟᱦᱮᱸᱫ᱾ ᱡᱚ ᱤᱥᱥᱚᱨᱟᱜ ᱠᱟᱛᱷᱟ ᱠᱟᱱ, ᱚᱱᱟ ᱫᱚ ᱤᱥᱥᱚᱨᱟᱜ ᱥᱟᱦᱮᱸᱫ ᱠᱟᱱᱟ᱾ ᱟᱨ ᱱᱤᱭᱟᱹ ᱫᱚ, ᱱᱤᱭᱟᱹ ᱠᱟᱛᱷᱟ, ᱡᱚ ᱤᱥᱥᱚᱨᱟᱜ ᱠᱟᱛᱷᱟ ᱵᱚᱱ ᱢᱮᱱᱮᱫ ᱠᱟᱱᱟ, ᱱᱤᱭᱟᱹ ᱫᱚ ᱡᱚ ᱦᱤᱨᱫᱚᱭ ᱠᱟᱱ ᱟᱨ ᱢᱟᱭᱤᱱᱰ ᱠᱟᱱ, ᱱᱤᱭᱟᱹ ᱨᱮ ᱤᱥᱥᱚᱨᱟᱜ ᱠᱟᱛᱷᱟ ᱵᱚᱞᱚ ᱞᱮᱱᱠᱷᱟᱱ ᱫᱚ ᱟᱵᱚ ᱵᱚᱱ ᱯᱟᱹᱛᱭᱟᱹᱜ ᱠᱟᱱᱟ, ᱵᱤᱥᱣᱟᱹᱥᱚᱜ ᱠᱟᱱᱟ ᱵᱚᱱ᱾ ᱪᱮᱫᱟᱜ ᱡᱮ ᱤᱥᱥᱚᱨᱟᱜ ᱠᱟᱛᱷᱟ ᱠᱟᱱ ᱜᱮᱭᱟ ᱡᱮ ᱵᱤᱱ ᱢᱩᱪᱟᱹᱫᱟᱜ ᱠᱟᱱᱟ, ᱚᱱᱟ ᱤᱭᱟᱹᱛᱮ ᱤᱥᱥᱚᱨᱟᱜ ᱠᱟᱛᱷᱟ ᱫᱚ ᱥᱟᱹᱨᱤ ᱜᱮᱭᱟ᱾ ᱛᱮᱥᱟᱨᱟᱜ ᱫᱚ ᱦᱩᱭᱩᱜ ᱠᱟᱱᱟ ᱵᱮᱠᱜᱨᱟᱣᱩᱱᱰ, ᱠᱮᱱᱚᱱᱤᱥᱤᱴᱤ ᱚᱯᱷ the Bible. ᱢᱟᱱᱮ ᱠᱮᱱᱚᱱ ᱨᱮᱱᱟᱜ ᱢᱚᱛᱞᱚᱵ ᱫᱚ ᱦᱩᱭᱩᱜ ᱠᱟᱱᱟ ᱢᱤᱫᱴᱮᱱ ᱢᱮᱡᱟᱨᱤᱝ ᱨᱚᱰ, ᱢᱚᱛᱞᱚᱵ ᱢᱤᱫᱴᱮᱱ ᱱᱟᱯᱟᱣ ᱛᱩᱞᱟᱹᱣ ᱞᱟᱹᱜᱤᱫ ᱢᱤᱫᱴᱮᱱ ᱡᱤᱱᱤᱥ, ᱡᱮ ᱚᱠᱟᱴᱟᱜ ᱫᱚ ᱤᱥᱥᱚᱨᱟᱜ ᱠᱟᱛᱷᱟ ᱠᱟᱱᱟ ᱟᱨ ᱚᱠᱟᱴᱟᱜ ᱫᱚ ᱵᱟᱝ ᱠᱟᱱᱟ᱾ ᱮᱛᱚᱦᱚᱵ ᱡᱚ ᱪᱟᱨᱪ ᱛᱟᱦᱮᱸ ᱠᱟᱱᱟ, ᱮᱛᱚᱦᱚᱵ ᱡᱚ ᱠᱟᱞᱤᱥᱤᱭᱟ ᱛᱟᱦᱮᱸ ᱠᱟᱱᱟ, ᱚᱱᱟ ᱚᱠᱛᱮ ᱨᱮ ᱟᱭᱢᱟ ᱰᱷᱮᱨ ᱚᱱᱠᱟᱱᱟᱜ ᱥᱤᱠᱪᱷᱟ ᱛᱟᱦᱮᱸ ᱠᱟᱱᱟ, ᱟᱭᱢᱟ ᱰᱷᱮᱨ ᱚᱱᱠᱟᱱᱟᱜ ᱠᱟᱛᱷᱟ ᱠᱚᱠᱚ ᱚᱞᱮᱫ ᱛᱟᱦᱮᱱᱟ ᱡᱮ ᱟᱨ ᱵᱟᱹᱲᱤᱡ ᱵᱟᱹᱲᱤᱡ ᱥᱤᱠᱪᱷᱟ ᱛᱟᱦᱮᱸ ᱠᱟᱱᱟ, ᱜᱟᱞᱟᱛ ᱥᱤᱠᱪᱷᱟ ᱛᱟᱦᱮᱸ ᱠᱟᱱᱟ, ᱡᱚ ᱠᱟᱞᱤᱥᱤᱭᱟ ᱨᱮ ᱠᱚ ᱚᱞ ᱟᱫᱮᱨᱮᱫ ᱛᱟᱦᱮᱱᱟ ᱟᱨ ᱩᱱᱠᱩ ᱠᱚ ᱪᱮᱫ ᱟᱠᱚ ᱠᱟᱱ ᱛᱟᱦᱮᱱᱟ᱾ ᱢᱮᱱᱠᱷᱟᱱ ᱚᱱᱟ ᱱᱟᱯᱟᱣ ᱞᱟᱹᱜᱤᱫ ᱚᱱᱟ ᱛᱩᱞᱟᱹ ᱵᱚᱱ ᱢᱮᱱ ᱠᱮ, ᱚᱱᱟ ᱠᱮᱱᱚᱱ ᱡᱚ ᱢᱮᱡᱟᱨᱤᱝ ᱨᱚᱰ ᱠᱚ ᱢᱮᱛᱟᱜ, ᱚᱱᱟ ᱛᱮᱜᱮ ᱠᱚ ᱵᱟᱰᱟᱭ ᱠᱮᱫᱟ ᱡᱮ ᱚᱠᱟᱴᱟᱜ ᱠᱟᱱᱟ ᱤᱥᱚᱨᱟᱜ ᱠᱟᱛᱷᱟ ᱟᱨ ᱚᱠᱟᱴᱟᱜ ᱦᱚᱲ ᱫᱚ ᱟᱯᱱᱟᱨ ᱢᱚᱱᱮ ᱛᱮᱠᱚ ᱚᱞ ᱟᱠᱟᱫᱟ᱾ ᱟᱨ ᱱᱤᱭᱟᱹ ᱠᱚ ᱞᱟᱹᱜᱤᱫ ᱛᱮᱠᱚ ᱪᱮᱠ ᱮᱫ ᱛᱟᱦᱮᱱᱟ ᱡᱮ ᱩᱱᱤ ᱦᱚᱲ ᱚᱠᱚᱭ ᱚᱞ ᱟᱠᱟᱫ ᱪᱮᱫ ᱱᱟᱵᱤ ᱛᱟᱦᱮᱸ ᱠᱟᱱᱟ, ᱩᱱᱤ ᱱᱟᱵᱤ ᱪᱮᱫ ᱤᱥᱚᱨᱟᱜ ᱦᱩᱠᱩᱢ ᱞᱮᱠᱟᱛᱮ, ᱤᱥᱚᱨᱟᱜ ᱫᱟᱲᱮ ᱛᱮ ᱚᱱᱟᱭ ᱚᱞ ᱟᱠᱟᱫᱟ᱾ ᱟᱨ ᱚᱱᱠᱟ ᱜᱮ ᱛᱟᱦᱮᱸ ᱠᱟᱱᱟ ᱡᱮ ᱚᱱᱟ ᱠᱟᱛᱷᱟ ᱡᱮ ᱚᱞ ᱟᱠᱟᱫ, ᱥᱮ ᱚᱱᱟᱨᱮ ᱚᱱᱟ ᱫᱟᱲᱮ ᱛᱟᱦᱮᱸ ᱠᱟᱱᱟ ᱡᱮ ᱡᱟᱦᱟᱸᱭ ᱦᱚᱲᱟᱜ ᱡᱤᱱᱫᱮᱜᱤ ᱵᱚᱫᱚᱞ ᱫᱟᱲᱮᱭᱟᱜ᱾ ᱟᱨᱦᱚᱸ ᱚᱱᱟᱨᱮ ᱱᱩᱠᱩ ᱧᱮᱞᱮᱫ ᱠᱟᱱ ᱛᱟᱦᱮᱱᱟ ᱡᱮ ᱚᱱᱟ ᱠᱟᱛᱷᱟ ᱛᱮ ᱩᱱᱤ ᱡᱮ ᱚᱞ ᱟᱠᱟᱫ ᱚᱱᱟ ᱠᱤᱛᱟᱹᱵ ᱛᱮ ᱟᱨᱦᱚᱸ ᱚᱱᱠᱟᱱᱟᱜ ᱢᱤᱞᱟᱹᱣ ᱡᱩᱞᱟᱹᱣ ᱡᱟᱦᱟᱱᱟᱜ ᱢᱮᱱᱟᱜᱼᱟ, ᱥᱮ ᱩᱱᱤ ᱱᱟᱵᱤ ᱠᱟᱱ, ᱩᱱᱤ ᱫᱚ ᱡᱟᱦᱟᱱᱟᱜ ᱚᱱᱠᱟᱱᱟᱜ ᱢᱤᱨᱟᱠᱮᱞ ᱭᱟ ᱚᱱᱠᱟᱱᱟᱜ ᱡᱟᱦᱟᱱᱟᱜ ᱪᱚᱢᱚᱛᱠᱟᱨ ᱛᱮ ᱥᱮ ᱟᱭᱢᱟ ᱞᱮᱠᱟᱱᱟᱜ ᱤᱥᱚᱨᱟᱜ ᱥᱚᱫᱚᱨ ᱛᱮ ᱵᱟᱰᱟᱭ ᱦᱚᱪᱚᱭᱮᱫ ᱠᱟᱱ ᱛᱟᱦᱮᱱᱟ ᱡᱮ ᱱᱤᱭᱟᱹ ᱫᱚ ᱤᱥᱚᱨᱟᱜ ᱠᱟᱱ ᱜᱮᱭᱟ ᱢᱮᱱᱛᱮ᱾ ᱚᱱᱟ ᱤᱭᱟᱹᱛᱮ ᱚᱱᱟ ᱠᱮᱱᱚᱱᱟᱭᱡᱮᱥᱚᱱ ᱡᱚ ᱠᱚ ᱢᱮᱛᱟᱜᱼᱟ, ᱚᱱᱟ ᱫᱚ ᱩᱱ ᱡᱚᱠᱷᱚᱱ ᱛᱟᱦᱮᱸ ᱠᱟᱱᱟ᱾ ᱚᱱᱟ ᱛᱮᱜᱮ ᱠᱚ ᱱᱟᱯ ᱞᱮᱫᱟ ᱡᱮ ᱚᱠᱟᱴᱟᱜ ᱤᱥᱚᱨᱟᱜ ᱥᱤᱠᱪᱷᱟ ᱠᱟᱱᱟ, ᱤᱥᱚᱨᱟᱜ ᱠᱟᱛᱷᱟ ᱠᱟᱱᱟ, ᱟᱨ ᱚᱠᱟᱴᱟᱜ ᱫᱚ ᱵᱟᱝ ᱠᱟᱱᱟ ᱢᱮᱱᱛᱮ᱾ ᱯᱨᱚᱛᱷᱚᱢ ᱥᱚᱛᱟᱵᱫᱤ ᱨᱮ ᱛᱤᱱᱟᱹᱜ ᱡᱩᱣᱤᱥ ᱦᱤᱥᱴᱳᱨᱤᱭᱟᱱ ᱠᱚ ᱛᱟᱦᱮᱸ ᱠᱟᱱᱟ, ᱛᱤᱱᱟᱹᱜ ᱤᱛᱤᱦᱟᱥᱠᱟᱨ ᱠᱚ ᱛᱟᱦᱮᱸ ᱠᱟᱱᱟ, ᱩᱱᱠᱩ ᱚᱱᱟ ᱢᱟᱨᱮ ᱱᱤᱭᱚᱢ ᱨᱮᱱᱟᱜ ᱛᱤᱱᱟᱹᱜ ᱠᱤᱛᱟᱹᱵ ᱛᱟᱦᱮᱸ ᱠᱟᱱᱟ, ᱩᱱᱠᱩ ᱠᱚ ᱮᱠᱥᱮᱯᱴ ᱠᱮᱫᱟ ᱡᱮ ᱥᱟᱹᱨᱤᱜᱮ ᱱᱤᱭᱟᱹ ᱫᱚ ᱢᱟᱨᱮ ᱱᱤᱭᱚᱢ ᱨᱮᱱᱟᱜ ᱡᱚ ᱠᱤᱛᱟᱹᱵ ᱢᱮᱱᱟᱜᱼᱟ, ᱚᱱᱟ ᱫᱚ ᱤᱥᱚᱨ ᱥᱮᱫ ᱠᱷᱚᱱ ᱠᱟᱱ ᱜᱮᱭᱟ᱾ ᱟᱨ 90 AD ᱨᱮ ᱱᱤᱭᱟᱹ ᱡᱚ ᱳᱞᱰ ᱴᱮᱥᱴᱟᱢᱮᱱᱴ ᱠᱟᱱ, ᱢᱟᱨᱮ ᱱᱤᱭᱚᱢ ᱠᱟᱱ, ᱚᱱᱟ ᱫᱚᱠᱚ ᱢᱟᱱᱟᱣ ᱠᱮᱫᱟ ᱡᱮ ᱱᱤᱭᱟᱹ ᱫᱚ ᱤᱥᱚᱨ ᱥᱮᱫ ᱠᱷᱚᱱ ᱠᱟᱱ ᱜᱮᱭᱟ᱾ ᱟᱨ ᱚᱠᱟ ᱚᱠᱟ ᱠᱚ ᱤᱥᱚᱨᱟᱜ ᱠᱟᱛᱷᱟ ᱠᱟᱱᱟ, ᱚᱱᱟᱨᱮ 39 ᱡᱚ ᱠᱤᱛᱟᱹᱵ ᱛᱟᱦᱮᱸ ᱠᱟᱱ, 39 ᱠᱤᱛᱟᱹᱵ, ᱚᱱᱟ ᱫᱚᱠᱚ ᱢᱟᱱᱟᱣ ᱠᱮᱫᱟ ᱡᱮ ᱱᱤᱭᱟᱹ ᱫᱚ ᱤᱥᱚᱨ ᱥᱮᱫ ᱠᱷᱚᱱ ᱠᱟᱱ ᱜᱮᱭᱟ᱾ ᱥᱟᱶ ᱥᱟᱶᱛᱮ ᱡᱤᱥᱩ ᱢᱟᱹᱥᱤ ᱵᱚᱱ ᱧᱮᱞᱮ ᱠᱷᱟᱡ, ᱩᱱᱤ ᱦᱚᱸ ᱢᱟᱨᱮ ᱱᱤᱭᱚᱢ ᱨᱮᱱᱟᱜ ᱟᱭᱢᱟ ᱰᱷᱮᱨ ᱠᱟᱛᱷᱟ ᱠᱚ ᱱᱟᱣᱟ ᱱᱤᱭᱚᱢ ᱨᱮ ᱢᱮᱱᱮᱫ ᱠᱟᱱᱟ᱾ ᱥᱟᱶ ᱥᱟᱶᱛᱮ ᱩᱱᱤ ᱨᱮᱱ, ᱡᱤᱥᱩ ᱢᱟᱹᱥᱤ ᱨᱮᱱ ᱪᱮᱞᱟ ᱠᱚ ᱢᱟᱨᱮ ᱱᱤᱭᱚᱢ ᱨᱮᱱᱟᱜ ᱠᱟᱛᱷᱟ ᱠᱚ ᱞᱟᱹᱭᱮᱫ ᱠᱟᱱᱟ᱾ ᱟᱨ ᱚᱱᱟ ᱤᱭᱟᱹ ᱛᱮᱜᱮ ᱵᱩᱡᱷᱟᱹᱜ ᱠᱟᱱᱟ ᱡᱮ ᱱᱤᱭᱟᱹ ᱫᱚ ᱢᱟᱨᱮ ᱱᱤᱭᱚᱢ ᱨᱮᱱᱟᱜ ᱠᱟᱛᱷᱟ ᱫᱚ ᱤᱥᱚᱨ ᱥᱮᱫ ᱠᱷᱚᱱ ᱠᱟᱱ ᱜᱮᱭᱟ ᱟᱨ ᱥᱟᱹᱨᱤᱭᱟᱜ ᱠᱟᱱ ᱜᱮᱭᱟ᱾ ᱥᱮᱠᱮᱱᱰ ᱥᱮᱧᱪᱩᱨᱤ ᱨᱮᱱ ᱪᱟᱨᱪ ᱯᱷᱟᱫᱟᱨᱥ, ᱢᱚᱛᱞᱚᱵ ᱫᱩᱥᱨᱤ ᱥᱚᱛᱟᱵᱫᱤ ᱨᱮᱱ ᱛᱤᱱᱟᱹᱜ ᱪᱟᱨᱪ ᱨᱮᱱ ᱟᱹᱜᱩᱣᱟᱹ ᱠᱚ ᱛᱟᱦᱮᱸ ᱠᱟᱱᱟ, ᱪᱟᱨᱪ ᱯᱷᱟᱫᱟᱨᱥ ᱠᱚ ᱛᱟᱦᱮᱸ ᱠᱟᱱᱟ, ᱯᱚᱞᱤᱠᱟᱨᱯ, ᱠᱞᱮᱢᱮᱱᱴ, ᱤᱨᱮᱱᱤᱭᱟᱥ, ᱤᱜᱱᱮᱥᱤᱭᱟᱥ ᱥᱮ ᱡᱟᱥᱴᱤᱱ ᱢᱟᱨᱴᱟᱨ, ᱱᱩᱠᱩ ᱠᱚ ᱢᱮᱱ ᱠᱮᱫᱟ ᱡᱮ ᱱᱤᱭᱟᱹ ᱡᱚ ᱠᱤᱛᱟᱹᱵ ᱠᱟᱱᱟ, ᱱᱤᱭᱟᱹ ᱫᱚ ᱤᱥᱚᱨ ᱥᱮᱫ ᱠᱷᱚᱱ ᱠᱟᱱ᱾ ᱥᱟᱶ ᱥᱟᱶᱛᱮ ᱛᱷᱟᱨᱰ ᱥᱮᱧᱪᱩᱨᱤ ᱨᱮ, ᱢᱚᱛᱞᱚᱵ ᱛᱤᱥᱨᱤ ᱥᱚᱛᱟᱵᱫᱤ ᱨᱮ, ᱚᱨᱤᱜᱚᱱ ᱢᱤᱫᱴᱮᱡ ᱛᱟᱦᱮᱸ ᱠᱟᱱᱟ ᱧᱩᱛᱩᱢᱟᱱ ᱦᱚᱲ᱾ ᱩᱱᱤ ᱤᱱᱟᱹ ᱠᱤᱛᱟᱹᱵ ᱨᱮᱱᱟᱜ ᱡᱚ ᱠᱟᱞᱮᱠᱥᱚᱱ ᱠᱮᱫᱟᱭ, ᱚᱱᱟ ᱨᱮᱱᱟᱜ ᱡᱚ ᱱᱟᱭᱟ ᱴᱮᱥᱴᱟᱢᱮᱱᱴ, ᱱᱤᱭᱩ ᱴᱮᱥᱴᱟᱢᱮᱱᱴ ᱡᱚ ᱛᱟᱦᱮᱸ ᱠᱟᱱᱟ, ᱱᱟᱣᱟ ᱱᱤᱭᱚᱢ, ᱚᱱᱟᱭ ᱢᱮᱱ ᱠᱮᱫᱟ ᱡᱮ ᱱᱤᱭᱟᱹ ᱫᱚ ᱤᱥᱥᱚᱨᱟᱜ ᱠᱟᱛᱷᱟ ᱠᱟᱱ ᱜᱮᱭᱟ, ᱤᱥᱥᱚᱨ ᱥᱮᱫ ᱠᱷᱚᱡ ᱠᱟᱱ ᱜᱮᱭᱟ, ᱪᱮᱫᱟᱜ ᱡᱮ ᱱᱤᱭᱟᱹ ᱫᱚ ᱤᱥᱥᱚᱨ ᱜᱮ ᱮᱢ ᱠᱟᱱᱟ᱾ ᱚᱱᱠᱟ ᱜᱮ ᱟᱨᱦᱚᱸ ᱵᱚᱱ ᱯᱟᱲᱦᱟᱣ ᱠᱷᱟᱡ ᱫᱚ ᱟᱭᱢᱟ ᱰᱷᱮᱨ ᱵᱚᱱ ᱵᱟᱲᱟᱭ ᱫᱟᱲᱮᱭᱟᱜ ᱜᱮᱭᱟ ᱡᱮ 4th century ᱨᱮ ᱪᱮᱫ ᱦᱩᱭ ᱞᱮᱱᱟ, 5th century ᱨᱮ ᱪᱮᱫ ᱞᱮᱠᱟᱛᱮ ᱩᱱᱠᱩ ᱠᱚ ᱮᱠᱥᱮᱯᱴ ᱠᱮᱫᱟ, ᱡᱮ ᱠᱚ ᱥᱣᱤᱠᱟᱨ ᱠᱮᱫᱟ ᱡᱮ ᱵᱟᱭᱵᱮᱞ ᱫᱚ ᱥᱟᱹᱨᱤᱭᱟᱜ ᱠᱟᱱᱟ ᱢᱮᱱᱛᱮ ᱟᱨ ᱚᱠᱟᱴᱟᱜ ᱤᱥᱥᱚᱨᱟᱜ ᱠᱟᱛᱷᱟ ᱠᱟᱱᱟ ᱢᱮᱱᱛᱮ᱾ ᱪੌᱛᱷᱟ ᱥᱮᱫ ᱵᱚᱱ ᱦᱤᱡᱩᱜᱼᱟ, literature, authenticity of the Bible. ᱱᱤᱭᱟᱹ ᱫᱚ ᱪᱮᱫ ᱠᱟᱱᱟ? ᱡᱮ ᱛᱤᱱᱟᱹᱜ ᱢᱮᱱᱩᱥᱠᱨᱤᱯᱴ ᱢᱮᱱᱟᱜᱼᱟ᱾ ᱱᱤᱛᱚᱜ ᱟᱜᱟᱨ ᱵᱚᱱ ᱧᱮᱞ ᱠᱷᱟᱡ, ᱜᱨᱤᱠ ᱢᱮᱱᱩᱥᱠᱨᱤᱯᱴ 5800 ᱢᱮᱱᱟᱜᱼᱟ, ᱟᱨᱦᱚᱸ ᱱᱤᱛᱚᱜ ᱠᱚ ᱞᱮᱠᱷᱟ ᱠᱟᱱ ᱜᱮᱭᱟ᱾ ᱛᱚ ᱱᱤᱛᱚᱜ ᱡᱚ ᱨᱤᱥᱮᱱᱴᱞᱤ ᱢᱮᱱᱟᱜᱼᱟ 5800᱾ ᱱᱤᱭᱟᱹ ᱢᱮᱱᱩᱥᱠᱨᱤᱯᱴ ᱡᱚ ᱠᱚ ᱠᱚᱯᱤ ᱠᱮᱫᱟ, ᱟᱜᱟᱨ ᱤᱛᱤᱦᱟᱥ ᱨᱮᱵᱚᱱ ᱧᱮᱞ ᱠᱷᱟᱡ, ᱤᱛᱤᱦᱟᱥ ᱨᱮ ᱥᱚᱵ ᱠᱷᱚᱡ ᱡᱟᱫᱟ ᱵᱟᱭᱵᱮᱞ ᱨᱮᱱᱟᱜ ᱜᱮ ᱧᱟᱢᱚᱜ ᱠᱟᱱᱟ᱾ ᱟᱨ ᱚᱨᱤᱡᱤᱱᱟᱞ ᱥᱠᱨᱤᱯᱴ ᱠᱷᱚᱡ ᱢᱟᱛᱨᱚ 1% ᱜᱮ ᱦᱟᱱᱛᱮ ᱱᱟᱛᱮ ᱠᱟᱱᱟ, ᱪᱮᱫᱟᱜ ᱡᱮ 99% ᱫᱚ ᱮᱠᱩᱨᱮᱴ ᱜᱮᱭᱟ, ᱮᱠᱫᱚᱢ ᱥᱟᱹᱦᱤ ᱜᱮᱭᱟ᱾ ᱱᱤᱭᱟᱹ ᱫᱚ ᱥᱟᱱᱟᱢ ᱠᱚ ᱡᱟᱸᱪ ᱠᱟᱛᱮ ᱠᱚ ᱵᱟᱰᱟᱭ ᱠᱟᱫᱟ ᱡᱮ ᱡᱚ ᱵᱟᱭᱵᱮᱞ ᱛᱟᱦᱮᱸ ᱠᱟᱱ, ᱡᱚ ᱚᱨᱤᱡᱤᱱᱟᱞ ᱢᱮᱱᱩᱥᱠᱨᱤᱯᱴ ᱛᱟᱦᱮᱸ ᱠᱟᱱᱟ, ᱚᱨᱤᱡᱤᱱᱟᱞ ᱢᱮᱱᱩᱥᱠᱨᱤᱯᱴ ᱠᱷᱚᱡ ᱡᱚ ᱠᱚ ᱴᱨᱟᱱᱥᱞᱮᱴ ᱠᱟᱫᱟ ᱥᱮ ᱠᱚ ᱠᱚᱯᱤ ᱠᱟᱫᱟ, ᱚᱱᱟ ᱫᱚ ᱮᱠᱫᱚᱢ 99% ᱥᱟᱹᱦᱤ ᱜᱮᱭᱟ᱾ ᱯᱟᱸᱪᱣᱟ ᱫᱚ ᱦᱩᱭᱩᱜ ᱠᱟᱱᱟ errorless teaching, reliability of the Bible. ᱦᱮᱸ, ᱵᱟᱭᱵᱮᱞ ᱨᱮ ᱠᱚᱯᱤ ᱡᱚᱠᱷᱟᱡ ᱠᱩᱪ ᱠᱩᱪ ᱢᱤᱥᱴᱮᱠ ᱦᱩᱭ ᱠᱟᱱᱟ᱾ ᱱᱤᱭᱟᱹ ᱫᱚ ᱥᱤᱨᱯ ᱢᱟᱭᱱᱟᱨ ᱢᱤᱥᱴᱮᱠ ᱠᱟᱱᱟ, ᱢᱮᱡᱟᱨ ᱢᱤᱥᱴᱮᱠ ᱫᱚ ᱵᱟᱝ ᱠᱟᱱᱟ᱾ ᱟᱨ ᱱᱤᱭᱟᱹ ᱚᱨᱤᱡᱤᱱᱟᱞ ᱡᱚ ᱢᱮᱱᱩᱥᱠᱨᱤᱯᱴ ᱠᱟᱱ, ᱡᱚ ᱠᱚ ᱚᱞ ᱞᱮᱫ ᱤᱥᱥᱚᱨ ᱨᱮᱱ ᱱᱟᱵᱤ ᱠᱚ, ᱤᱥᱥᱚᱨ ᱨᱮᱱ ᱜᱩᱛᱤ ᱠᱚ, ᱚᱱᱟ ᱨᱮᱫᱚ ᱪᱮᱫ ᱜᱮ ᱜᱟᱞᱟᱛ ᱫᱚ ᱵᱟᱹᱱᱩᱜᱼᱟ᱾ ᱦᱮᱸ, ᱠᱚᱯᱤ ᱡᱚᱠᱷᱟᱡ ᱨᱮ ᱢᱤᱫ ᱵᱟᱨ ᱢᱤᱥᱴᱮᱠ ᱢᱮᱱᱟᱜᱼᱟ, ᱪᱮᱫᱟᱜ ᱡᱮ ᱚᱱᱟ 1% ᱦᱟᱱᱛᱮ ᱱᱟᱛᱮ ᱠᱚᱯᱤ ᱡᱚᱠᱷᱟᱡ ᱦᱩᱭ ᱫᱟᱲᱮ ᱠᱟᱫᱟ, ᱢᱮᱱᱠᱷᱟᱱ ᱚᱨᱤᱡᱤᱱᱟᱞ ᱨᱮᱫᱚ ᱵᱟᱝ᱾ ᱟᱨ ᱱᱟᱣᱟ ᱱᱤᱭᱚᱢ ᱨᱮᱱ ᱡᱚ ᱞᱮᱠᱷᱚᱠ ᱠᱚ ᱛᱟᱦᱮᱸ ᱠᱟᱱ, ᱩᱱᱠᱩ ᱫᱚ ᱟᱭ ᱣᱤᱴᱱᱮᱥ ᱠᱚ ᱛᱟᱦᱮᱸ ᱠᱟᱱᱟ᱾ ᱢᱚᱛᱞᱚᱵ ᱵᱚᱱ ᱢᱮᱱ ᱫᱟᱲᱮᱭᱟᱜᱼᱟ, ᱩᱱᱠᱩ ᱫᱚ ᱟᱸᱠᱷᱳ ᱫᱮᱠᱷᱤ ᱡᱚ ᱠᱚ ᱧᱮᱞ ᱟᱠᱟᱫ, ᱚᱱᱟ ᱠᱚ ᱚᱞ ᱟᱠᱟᱫᱟ᱾ ᱟᱨ ᱡᱚ ᱥᱟᱶ ᱥᱟᱶᱛᱮ ᱟᱸᱠᱷᱳ ᱫᱮᱠᱷᱤ ᱜᱟᱣᱟᱦᱤ ᱡᱚ ᱠᱚ ᱛᱟᱦᱮᱸ ᱠᱟᱱᱟ, ᱩᱱᱠᱩ ᱥᱟᱶ ᱥᱟᱶ ᱨᱮᱱ ᱠᱚ ᱛᱟᱦᱮᱸ ᱠᱟᱱ, ᱩᱱᱠᱩ ᱵᱟᱭᱵᱮᱞ ᱠᱚ ᱚᱞ ᱟᱠᱟᱫᱟ᱾ ᱚᱱᱟ ᱤᱭᱟᱹᱛᱮ ᱡᱚ ᱦᱤᱥᱴᱳᱨᱤᱠᱟᱞ ᱟᱨ ᱟᱨᱠᱤᱭᱳᱞᱚᱡᱤᱠᱟᱞ ᱮᱠᱫᱚᱢ ᱥᱟᱹᱦᱤ ᱜᱮᱭᱟ᱾ ᱟᱜᱟᱨ ᱟᱯᱚᱥᱛᱚᱞ ᱠᱚᱣᱟᱜ ᱠᱟᱹᱢᱤ ᱨᱮ ᱞᱩᱠᱟ ᱵᱚᱱ ᱧᱮᱞ ᱠᱷᱟᱡ, 80 ᱚᱱᱠᱟᱱᱟᱜ ᱠᱟᱛᱷᱟ ᱢᱮᱱᱟᱜᱼᱟ, 80ᱴᱤ ᱡᱚ ᱮᱠᱫᱚᱢ ᱦᱤᱥᱴᱳᱨᱤᱠᱟᱞ ᱥᱟᱹᱦᱤ ᱜᱮᱭᱟ᱾ ᱟᱨ ᱱᱤᱭᱟᱹ ᱫᱚ ᱴᱮᱥᱴ ᱠᱟᱛᱮ ᱠᱚ ᱵᱟᱰᱟᱭ ᱠᱟᱫᱟ᱾ ᱟᱨ ᱱᱤᱭᱟᱹ ᱤᱭᱟᱹ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱥᱟᱹᱨᱤᱜᱮ ᱵᱟᱭᱵᱮᱞ ᱫᱚ ᱮᱠᱫᱚᱢ ᱥᱟᱹᱨᱤ ᱜᱮᱭᱟ ᱢᱮᱱᱛᱮ᱾ ᱟᱨ ᱥᱟᱹᱨᱤᱜᱮ ᱫᱤᱥᱚᱢ ᱨᱮ ᱱᱤᱭᱟᱹ ᱵᱟᱭᱵᱮᱞ ᱡᱚ ᱢᱮᱱᱟᱜᱼᱟ, ᱥᱟᱱᱟᱢ ᱠᱷᱚᱡ ᱡᱟᱫᱟ ᱯᱟᱲᱦᱟᱣ ᱣᱟᱞᱟ ᱠᱤᱛᱟᱹᱵ ᱠᱟᱱᱟ ᱟᱨ ᱥᱟᱱᱟᱢ ᱠᱷᱚᱡ ᱡᱟᱫᱟ ᱡᱤᱱᱫᱜᱤ ᱵᱚᱫᱚᱞ ᱠᱟᱫᱟ ᱥᱤᱨᱯ ᱵᱟᱭᱵᱮᱞ ᱜᱮ᱾ ᱟᱨ ᱚᱱᱟᱛᱮ ᱵᱟᱰᱟᱭᱚᱜ ᱠᱟᱱᱟ ᱡᱮ ᱱᱤᱭᱟᱹ ᱫᱚ ᱤᱥᱥᱚᱨᱟᱜ ᱠᱟᱛᱷᱟ ᱠᱟᱱ ᱜᱮᱭᱟ᱾ ᱦᱮᱸ, ᱱᱤᱛᱚᱜ ᱡᱟᱦᱟᱸᱭ ᱠᱚ ᱠᱩᱞᱤ ᱠᱩᱞᱤ ᱯᱮ ᱠᱷᱟᱱ ᱯᱮ ᱢᱮᱱ ᱫᱟᱲᱮᱭᱟᱜ ᱜᱮᱭᱟ ᱪᱮᱫ ᱵᱟᱭᱵᱮᱞ ᱥᱟᱹᱨᱤᱭᱟ? ᱮᱠᱫᱚᱢ ᱵᱟᱭᱵᱮᱞ ᱥᱟᱹᱨᱤᱭᱟ᱾ ᱟᱨ ᱢᱤᱢᱤᱫ ᱜᱚᱴᱮᱡ ᱦᱚᱲ ᱥᱮ ᱢᱤᱢᱤᱫ ᱜᱚᱴᱮᱡ ᱡᱩᱣᱟᱹᱱ ᱠᱚᱲᱟ ᱠᱩᱲᱤ ᱦᱚᱸ ᱵᱚᱱ ᱞᱟᱹᱭ ᱫᱟᱲᱮ ᱟᱠᱚᱣᱟ ᱡᱮ ᱵᱟᱭᱵᱮᱞ ᱥᱟᱹᱨᱤᱭᱟ᱾ ᱟᱨ ᱮᱛᱚᱦᱚᱵ ᱠᱷᱚᱱ ᱢᱩᱪᱟᱹᱫ ᱫᱷᱟᱹᱨᱤᱡ ᱥᱟᱱᱟᱢ ᱵᱟᱭᱵᱮᱞ ᱨᱮ ᱚᱞ ᱟᱠᱟᱱᱟ᱾ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾